ᱢᱟᱹᱭ, ᱢᱟᱥᱮ ᱟᱯᱮ ᱟᱹᱛᱩ ᱫᱚ ᱚᱠᱟᱨᱮ? ᱥᱟᱯᱜᱷᱚᱨᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧᱟᱜ ᱵᱞᱚᱜ ᱫᱚ ᱱᱟᱦᱟᱜ ᱟᱹᱰᱤ ᱧᱩᱛ ᱧᱩᱛ ᱜᱮ ᱠᱚᱨᱟᱣ ᱦᱩᱭᱩᱜ ᱠᱟᱱᱟ᱾ ᱧᱩᱛ ᱫᱚ ᱦᱩᱭᱩᱜ ᱠᱟᱱᱟ, ᱱᱚᱰᱮ ᱱᱟᱦᱟᱜ ᱫᱟᱫᱟ ᱦᱚᱲ ᱵᱟᱹᱦᱩᱭ ᱟᱹᱜᱩ ᱠᱟᱫᱟ, ᱟᱫᱚ ᱚᱸᱰᱮ ᱜᱮ ᱦᱮᱡ ᱦᱩᱭ ᱠᱟᱱᱟ᱾ ᱟᱨ ᱱᱚᱛᱮᱱᱟᱜ ᱛᱮᱨᱮᱞ ᱛᱟᱨᱚᱵ ᱠᱚ ᱱᱟᱦᱟᱜ ᱪᱮᱫ ᱞᱮᱠᱟ, ᱚᱱᱟᱜᱤᱧ ᱫᱮᱠᱷᱟᱣ ᱵᱚᱱᱟ᱾ ᱟᱨ ᱚᱠᱟᱨᱮᱱ ᱠᱟᱱᱟᱭ ᱵᱟᱹᱦᱩ ᱠᱚ ᱟᱨ ᱚᱠᱚᱭ ᱠᱟᱱᱟ ᱱᱟᱦᱟᱜ ᱠᱚᱲᱟ ᱠᱚ, ᱚᱱᱟ ᱠᱚ ᱱᱟᱦᱟᱜ ᱡᱚᱛᱚ ᱚᱱᱟ ᱵᱷᱤᱰᱤᱭᱳ ᱨᱮᱵᱚᱱ ᱧᱮᱞᱟ᱾ ᱟᱨ ᱡᱟᱹᱥᱛᱤ ᱵᱟᱝ ᱵᱤᱞᱚᱢ ᱠᱟᱛᱮᱫ ᱫᱮᱞᱟ ᱛᱚᱵᱮ ᱚᱱᱛᱮ ᱜᱮᱵᱚ ᱵᱚᱞᱚ ᱞᱮᱱ ᱜᱮ᱾ ᱠᱩᱞᱤ ᱟᱠᱟᱱ ᱜᱮᱭᱟ ᱛᱚ ᱵᱮᱥ ᱜᱮ᱾ ᱟᱵᱚ ᱵᱚᱱ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱢᱟᱥᱮ ᱠᱩᱸᱣᱟᱨ ᱫᱟ, ᱢᱟᱥᱮ ᱜᱟᱱᱚᱜ ᱠᱟᱱᱟ ᱪᱮ ᱵᱟᱝᱟ? ᱟᱨ ᱢᱟᱨᱰᱤ᱾ ᱟᱯᱮ ᱪᱮᱛᱟᱱ ᱫᱚ ᱟᱞᱚᱵᱤᱱ ᱢᱮᱱᱟ᱾ ᱟᱞᱮ ᱫᱚ ᱡᱚᱛᱚᱣᱟᱜ ᱞᱮ ᱜᱟᱱ ᱦᱚᱪᱚᱭᱟ᱾ ᱦᱳᱭ᱾ ᱚᱱᱟ ᱠᱟᱛᱷᱟ ᱜᱮ ᱱᱟᱦᱟᱜ, ᱚᱱᱟ ᱠᱟᱛᱷᱟ ᱜᱮ᱾ ᱛᱚᱵᱮ ᱵᱟᱹᱵᱩ ᱠᱚᱲᱟ, ᱟᱹᱜᱩ ᱢᱟᱢ ᱟᱹᱜᱩ ᱟᱠᱟᱫᱮᱭᱟ, ᱦᱟᱴ ᱠᱷᱚᱱ ᱪᱮ ᱯᱟᱛᱟ ᱠᱷᱚᱱ ᱪᱮ ᱚᱲᱟᱜ ᱠᱷᱚᱱ ᱜᱮ? ᱫᱟᱜ ᱞᱩ ᱜᱷᱟᱴ ᱠᱷᱚᱱ, ᱟᱦᱟᱨ ᱜᱷᱟᱴ ᱠᱷᱚᱱ᱾ ᱥᱚᱠᱛᱚ ᱫᱷᱟᱨᱟ ᱨᱚᱲ ᱢᱮᱥᱮ᱾ ᱡᱮ ᱟᱢᱟᱜ ᱩᱱᱟᱹᱜ ᱥᱚᱠᱛᱚ ᱨᱚᱲ᱾ ᱚᱱᱟ ᱦᱚᱸ ᱜᱟᱱᱚᱜᱼᱟ᱾ ᱪᱷᱩᱴᱤ ᱠᱟᱛᱮ᱾ ᱪᱷᱩᱴᱤ ᱠᱟᱛᱮ ᱦᱚᱸ ᱵᱩᱦᱤ ᱠᱟᱛᱮ ᱢᱟ ᱟᱡ ᱴᱷᱮᱱ ᱜᱮ ᱛᱟᱦᱮᱱ ᱫᱚ᱾ ᱟᱫᱚ ᱠᱤᱱ ᱵᱟᱹᱜᱤᱭᱮᱫᱟ ᱯᱟᱞᱮ? ᱦᱮᱸ? ᱟᱪᱪᱷᱟ ᱵᱟᱹᱵᱩ, ᱵᱚᱭᱦᱟ ᱠᱚ ᱛᱤᱱᱟᱹᱜ ᱯᱮᱭᱟ? ᱵᱟᱨ ᱦᱚᱲ ᱵᱤᱱ? ᱟᱢ ᱫᱚ ᱦᱩᱰᱤᱧ ᱪᱮ ᱢᱟᱨᱟᱝ? ᱦᱩᱰᱤᱧ ᱠᱟᱱᱟᱢ᱾ ᱫᱟᱫᱟ ᱫᱚ ᱪᱤᱞᱤ ᱧᱩᱛᱩᱢ ᱟᱭᱟ? ᱜᱩᱜᱩᱞ᱾ ᱜᱩᱜᱩᱞ᱾ ᱟᱢ ᱢᱟᱥᱮ ᱟᱯᱮ ᱟᱹᱛᱩ ᱫᱚ ᱚᱠᱟᱨᱮ? ᱥᱟᱯᱜᱷᱚᱨᱟ᱾ ᱪᱤᱞᱤ ᱯᱟᱹᱨᱤᱥᱚᱜ ᱯᱮ? ᱦᱟᱸᱥᱫᱟ᱾ ᱛᱤᱱᱟᱹᱜ ᱦᱚᱲ ᱟᱯᱮ? ᱵᱟᱨ ᱵᱚᱭᱦᱟ ᱟᱹᱵᱤᱱ᱾ ᱠᱩᱲᱤ ᱠᱚ ᱪᱮ ᱠᱚᱲᱟ ᱠᱚ? ᱵᱟᱨ ᱦᱚᱲ ᱜᱮ ᱟᱢ ᱫᱚ? ᱟᱭᱳ ᱵᱟᱵᱟ ᱠᱚᱫᱚ ᱢᱮᱱᱟᱜ ᱠᱚᱜᱮᱭᱟ? ᱜᱚᱲᱚᱢ ᱦᱟᱲᱟᱢ ᱜᱚᱲᱚᱢ ᱵᱩᱰᱷᱤ ᱠᱚ? ᱢᱟᱢᱚ ᱚᱲᱟᱜ ᱛᱟᱢ ᱚᱠᱟᱨᱮ? ᱵᱷᱩᱴᱩᱰᱤ᱾ ᱠᱩᱫᱩᱨ ᱵᱷᱩᱴᱩᱰᱤ? ᱮ ᱢᱟᱹᱭ, ᱟᱫᱚ ᱟᱢ ᱫᱚ ᱪᱤᱞᱤ ᱧᱩᱛᱩᱢ ᱟᱢᱟᱜ? ᱥᱟᱨᱚ᱾ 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 ᱦᱮᱸ, ᱢᱟᱢᱚ ᱚᱲᱟᱜ ᱫᱚ ᱚᱠᱚᱭ ᱠᱚ ᱢᱮᱱᱟᱜ ᱠᱚᱣᱟ? ᱡᱚᱛᱚ ᱦᱚᱲ ᱢᱮᱱᱟᱜ ᱠᱚᱣᱟ, ᱢᱟᱢᱚ ᱵᱟᱵᱟ ᱛᱟᱹᱠᱤᱱ᱾ ᱢᱟᱢᱚ ᱵᱟᱵᱟ ᱪᱮ, ᱢᱟᱢᱚ, ᱢᱟᱢᱚ ᱟᱭᱳ, ᱢᱟᱢᱚ, ᱢᱟᱢᱚ ᱟᱭᱳ ᱦᱚᱸ ᱢᱮᱱᱟᱜ ᱜᱮᱭᱟ᱾ ᱟᱫᱚ ᱚᱠᱟ ᱠᱷᱚᱱ ᱮ ᱧᱟᱢ ᱠᱮᱫ ᱢᱮᱛᱮ ᱟᱹᱜᱩ ᱠᱮᱫ ᱢᱮᱭᱟ? ᱨᱟᱭᱨᱚᱝᱯᱩᱨ᱾ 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 ᱟᱫᱚ ᱟᱹᱜᱩ ᱢᱟ ᱟᱹᱜᱩ ᱠᱮᱫ, ᱪᱮᱫ ᱠᱚᱢ ᱟᱹᱜᱩ ᱛᱚᱨᱟ ᱟᱠᱟᱫ? ᱥᱟᱶᱛᱮ ᱠᱚ ᱥᱟᱶᱛᱮ ᱠᱚ? ᱮᱠᱞᱟ ᱜᱮ᱾ ᱱᱚᱣᱟ ᱯᱩᱭᱥᱟᱹ ᱴᱟᱠᱟ ᱠᱚ ᱪᱮᱫ ᱠᱚ ᱚᱱᱠᱟ ᱦᱚᱨᱚᱜ ᱡᱤᱱᱤᱥ ᱠᱚ? ᱥᱚᱱᱟ ᱜᱚᱦᱱᱟ ᱠᱚ᱾ ᱦᱚᱨᱚᱜ ᱡᱤᱱᱤᱥ ᱵᱟᱭ ᱟᱹᱜᱩ ᱟᱠᱟᱫᱟ᱾ ᱥᱟᱭᱠᱮᱞ ᱦᱚᱸᱭ ᱟᱹᱜᱩ ᱟᱠᱟᱫᱟ᱾ ᱥᱟᱭᱠᱮᱞ ᱦᱚᱸ ᱟᱹᱜᱩ ᱟᱠᱟᱫᱟ᱾ ᱞᱟᱹᱭ ᱜᱮᱛᱟ ᱛᱷᱚᱲᱟ ᱵᱟᱞᱮ ᱡᱟᱸᱜᱟᱜ ᱠᱟᱱᱟ᱾ ᱱᱤᱛᱚᱜ ᱪᱮᱫ ᱪᱮᱫ ᱠᱚᱢ ᱟᱹᱜᱩ ᱟᱠᱟᱫ, ᱚᱱᱟ ᱠᱚ ᱞᱟᱹᱭ ᱢᱮ᱾ ᱯᱩᱭᱥᱟᱹ ᱴᱟᱠᱟ ᱠᱚ ᱱᱚᱰᱮ ᱜᱮ ᱢᱚᱬᱮ ᱦᱚᱲ ᱴᱷᱮᱱ ᱜᱮ᱾ ᱢᱩᱰᱷᱟᱹᱫ ᱠᱚᱢ ᱛᱟᱲᱟᱢ ᱯᱟᱨᱚᱢ ᱵᱟᱲᱟ? ᱵᱟᱝ᱾ ᱵᱟᱝ᱾ ᱚᱱᱟ ᱢᱟ ᱟᱹᱰᱤ ᱤᱭᱟᱹ ᱢᱮᱱᱟᱜᱼᱟ, ᱰᱷᱩᱱᱴᱩᱫ ᱠᱚ᱾ ᱦᱳᱭ, ᱵᱷᱤᱸᱫᱟᱹᱲ ᱵᱟᱲᱟ ᱠᱚ᱾ ᱰᱷᱩᱱᱴᱩᱫ ᱠᱚ᱾ ᱟᱹᱰᱤ ᱢᱮᱱᱟᱜᱼᱟ᱾ ᱵᱩᱨᱩ ᱠᱚᱪᱟ ᱨᱮᱫᱚ ᱟᱹᱰᱤ ᱥᱚᱠᱛᱚ ᱵᱷᱤᱸᱫᱟᱹᱲ ᱠᱚ᱾ ᱢᱮᱨᱚᱢ ᱟᱹᱰᱤᱢ ᱜᱩᱯᱤ ᱫᱚᱢ᱾ ᱪᱚᱠᱷᱚ ᱜᱮᱭᱟ᱾ ᱴᱷᱤᱠ ᱜᱮᱭᱟ᱾ ᱢᱟᱢᱟ ᱚᱲᱟᱜ ᱫᱚ ᱛᱟᱢ? ᱦᱮᱸ? ᱥᱠᱩᱞ? ᱠᱩᱠᱲᱤ ᱥᱠᱩᱞ᱾ ᱚᱠᱟ ᱜᱚᱫᱚᱜ ᱜᱮ? ᱪᱤᱞᱤ ᱧᱩᱛᱩᱢ ᱟᱢ ᱫᱚ? ᱦᱮᱸ? ᱦᱮᱸ, ᱢᱟ, ᱢᱟᱥᱮ ᱟᱢ ᱥᱮᱫ ᱞᱮ ᱩᱪᱟᱹᱲ ᱜᱚᱫ ᱜᱮᱭᱟ᱾ ᱢᱟᱹᱡᱷᱤ ᱫᱚ ᱟᱯᱮ ᱟᱹᱛᱩ ᱨᱤᱱᱤᱡ ᱪᱤᱞᱤ ᱧᱩᱛᱩᱢᱮᱭᱟ? ᱨᱟᱢᱪᱚᱸᱫᱽᱨᱚ ᱦᱟᱸᱥᱫᱟ᱾ ᱯᱚᱴᱟᱣ ᱜᱮᱭᱟ, ᱯᱚᱴᱟᱣ ᱜᱮᱭᱟ᱾ ᱦᱟᱸᱥᱫᱟ᱾ ᱩᱭᱦᱟᱹᱨ ᱩᱭᱦᱟᱹᱨ ᱛᱮᱜᱮ ᱡᱚᱛᱚ ᱦᱚᱲ ᱢᱟᱥᱮ ᱟᱨ ᱪᱮᱫ ᱛᱮ ᱠᱩᱞᱤ ᱦᱩᱭᱩᱜᱼᱟ᱾ ᱯᱟᱪᱷᱮ ᱱᱚᱣᱟ ᱠᱚᱨᱮ ᱚᱠᱟ ᱠᱚᱨᱮ ᱵᱚᱱ ᱵᱟᱹᱜᱤ ᱦᱚᱴᱚ ᱟᱠᱟᱫᱟ, ᱮᱛᱚᱢ ᱟᱠᱟᱫ᱾ ᱚᱱᱟ ᱫᱚ ᱱᱟᱦᱟᱜ ᱵᱟᱵᱚᱱ ᱦᱤᱲᱤᱧ ᱟᱠᱟᱫ, ᱚᱱᱟ ᱨᱩᱯᱩᱭᱟᱵᱚᱱ᱾ ᱨᱩᱯᱩᱭᱟᱵᱚᱱ᱾ ᱵᱤᱞᱤ ᱴᱷᱤᱠ᱾ ᱵᱟᱹᱥᱤ, ᱵᱟᱹᱥᱤ ᱠᱚᱛᱮ ᱵᱟᱝ᱾ ᱤᱱᱠᱟᱹ ᱫᱷᱟᱨᱟ ᱜᱮ ᱪᱮ? ᱢᱟ ᱵᱚᱞ ᱮᱱᱮᱡ ᱮᱢ ᱪᱟᱞᱟᱜᱼᱟ, ᱦᱟᱴ ᱦᱚᱸᱢ ᱪᱟᱞᱟᱜᱼᱟ, ᱯᱟᱛᱟ ᱦᱚᱸᱢ ᱫᱟᱬᱟᱱ ᱜᱮᱭᱟ᱾ ᱵᱩᱨᱩ ᱦᱚᱸᱢ ᱪᱟᱞᱟᱜ ᱜᱮᱭᱟ, ᱜᱚᱴᱟ ᱜᱮᱢ ᱵᱟᱢ ᱞᱟᱹᱭᱟ ᱵᱟᱹᱠᱤᱱ ᱛᱟᱦᱮᱱ ᱩᱱ ᱫᱤᱱ ᱫᱚ᱾ ᱟᱫᱚ ᱱᱤᱛᱚᱜ ᱫᱚ ᱦᱚᱦᱚᱢ ᱟᱹᱜᱩ ᱟᱠᱟᱫᱮᱭᱟ᱾ ᱱᱩᱭ ᱫᱚ ᱡᱟᱦᱟᱸ ᱥᱮᱫ ᱜᱮᱢ ᱪᱟᱞᱟᱜ, ᱞᱟᱹᱭ ᱫᱚ ᱞᱟᱹᱭ ᱦᱚᱴᱚ ᱠᱟᱛᱮ ᱜᱮ ᱪᱟᱞᱟᱜ ᱢᱮ᱾ ᱦᱟᱱᱛᱮ ᱪᱮ ᱱᱟᱛᱮᱧ ᱪᱟᱞᱟᱜ ᱠᱟᱱᱟ᱾ ᱟᱭᱳ ᱵᱟᱵᱟ ᱦᱚᱸ ᱞᱟᱹᱭ ᱠᱤᱱ ᱢᱮ, ᱟᱨ ᱵᱟᱹᱦᱩ ᱦᱚᱸ ᱞᱟᱹᱭ ᱢᱮ᱾ ᱦᱟᱴᱮᱢ ᱪᱟᱞᱟᱜ ᱠᱷᱟᱱ ᱫᱚ ᱞᱟᱹᱰᱩ ᱠᱚᱢ ᱟᱹᱜᱩᱭᱟ᱾ ᱚᱱᱟ ᱦᱚᱞᱟ ᱠᱚ ᱜᱟᱵᱮ ᱫᱚ ᱟᱭᱳ ᱵᱟᱵᱟ᱾ ᱡᱟᱝ, ᱡᱟᱝ᱾ ᱡᱟᱝ ᱪᱚᱠᱟᱜ ᱠᱚ, ᱠᱟᱜᱚᱡᱽ ᱠᱚ, ᱯᱞᱟᱥᱴᱤᱠ ᱠᱚ ᱡᱟᱦᱟᱸ ᱛᱟᱦᱮᱱᱟ, ᱟᱹᱵᱤᱱ ᱚᱱᱟ ᱡᱚᱢ ᱵᱤᱱ᱾ ᱠᱟᱜᱚᱡᱽ ᱢᱟᱵᱚᱱ ᱜᱤᱰᱤ ᱠᱮᱫᱟ᱾ ᱟᱨ ᱵᱩᱨᱩᱢ ᱪᱟᱞᱟᱜ ᱠᱷᱟᱱ ᱫᱚ ᱛᱤᱨᱤᱞ ᱠᱚ ᱛᱟᱨᱚᱵ ᱠᱚᱢ ᱟᱹᱜᱩᱭᱟ, ᱚᱱᱠᱟ ᱜᱮ ᱟᱭᱳ ᱵᱟᱵᱟ ᱫᱚ ᱜᱟᱵᱮ ᱮᱢᱟ ᱠᱤᱱ ᱢᱮ, ᱟᱹᱵᱤᱱ ᱫᱚ ᱪᱚᱠᱟᱜ ᱥᱮ ᱡᱟᱝ᱾ ᱮᱠᱞᱟ ᱡᱚᱢ ᱫᱚ ᱱᱟᱦᱟᱜ ᱵᱟᱭ ᱜᱟᱱᱚᱜᱼᱟ᱾ ᱦᱳᱭ᱾ ᱦᱟᱹᱴᱤᱧ ᱜᱮ ᱯᱟᱲᱟᱜᱼᱟ᱾ ᱦᱳᱭ, ᱢᱤᱫᱴᱟᱝ ᱴᱷᱮᱱ ᱜᱮ ᱦᱟᱹᱴᱤᱧ ᱯᱟᱲᱟᱣᱟ᱾ ᱦᱳᱭ᱾ ᱛᱚᱵᱮ ᱢᱟᱹᱭ, ᱟᱢ ᱦᱚᱸ ᱩᱱᱫᱤᱱ ᱱᱚᱰᱮ ᱮᱠᱞᱟ ᱛᱚᱯᱞᱟ ᱦᱟᱴ ᱯᱟᱛᱟ ᱫᱟᱬᱟ ᱞᱮᱫ ᱜᱮᱭᱟᱢ᱾ ᱥᱮᱠᱨᱮᱡ ᱜᱷᱟᱴ ᱦᱟᱴ ᱠᱚ᱾ ᱟᱫᱚ ᱱᱤᱛᱚᱝ ᱫᱚ ᱦᱟᱴ ᱠᱚ ᱯᱟᱛᱟ ᱠᱚᱢ ᱫᱟᱬᱟᱱ ᱠᱷᱟᱱ ᱫᱚ ᱞᱟᱹᱭ ᱦᱚᱴᱚ ᱠᱟᱛᱮ ᱜᱮ ᱪᱟᱞᱟᱜ ᱪᱟᱞᱟᱜ ᱢᱮ᱾ ᱟᱭᱳ ᱵᱟᱵᱟ ᱞᱟᱹᱭ ᱟᱹᱠᱤᱱ ᱢᱮ, ᱟᱨ ᱩᱱᱤ ᱟᱹᱥᱟᱹᱢᱤ ᱦᱚᱸ ᱞᱟᱹᱭᱟᱭ ᱢᱮ᱾ ᱦᱳᱭ, ᱦᱟᱱᱛᱮ ᱪᱮ ᱱᱟᱛᱮ ᱪᱟᱞᱟᱜ ᱠᱟᱱᱟ᱾ ᱵᱩᱨᱩ ᱠᱚᱢ ᱪᱟᱞᱟᱜ ᱠᱷᱟᱱ ᱫᱚ, ᱛᱤᱨᱤᱞ ᱛᱟᱨᱚᱵ ᱠᱚᱢ ᱟᱹᱜᱩᱭ ᱠᱷᱟᱱ ᱫᱚ, ᱟᱭᱳ ᱵᱟᱵᱟ ᱫᱚ ᱜᱟᱵᱮ ᱮᱢᱟ ᱠᱤᱱ ᱵᱤᱱ, ᱟᱨ ᱡᱟᱝ ᱪᱚᱠᱟᱜ ᱠᱚ᱾ ᱦᱟᱴ ᱠᱷᱚᱱ ᱚᱱᱠᱟ ᱜᱮ ᱞᱟᱹᱰᱩ ᱠᱚ, ᱠᱷᱟᱹᱡᱟᱹᱲᱤ ᱠᱚ ᱵᱤᱱ ᱟᱹᱜᱩᱭ ᱠᱷᱟᱱ᱾ ᱞᱟᱹᱰᱩ ᱡᱚᱢ ᱠᱚ ᱵᱤᱱ ᱟᱹᱜᱩᱭ ᱠᱷᱟᱱ ᱫᱚ ᱟᱹᱵᱤᱱ ᱫᱚ ᱵᱟᱨᱦᱮ ᱨᱮᱱᱟᱜ ᱡᱚᱢ ᱵᱤᱱ᱾ ᱦᱚᱞᱟ ᱠᱷᱟᱱ ᱫᱚ ᱪᱚᱠᱟᱜ᱾ ᱟᱭᱤᱥᱠᱨᱤᱢ ᱠᱚᱫᱚ ᱚᱱᱟ ᱟᱹᱵᱤᱱ ᱫᱚ ᱠᱟᱲᱮ᱾ ᱠᱟᱲᱮ᱾ ᱟᱨ ᱚᱠᱚᱭ ᱚᱲᱟᱜ ᱮᱢ ᱪᱟᱞᱟᱜ ᱠᱷᱟᱱ ᱟᱹᱵᱤᱱ ᱫᱚ ᱪᱚᱠᱟᱜ᱾ ᱟᱹᱵᱤᱱ ᱫᱚ ᱪᱚᱠᱟᱜ᱾ ᱟᱨ ᱯᱮᱯᱥᱤ ᱠᱚ ᱡᱚᱢᱟ᱾ ᱯᱞᱟᱥᱴᱤᱠ᱾ ᱡᱚᱦᱟᱨ ᱧᱚᱜᱟ ᱠᱤᱱ᱾ ᱡᱚᱦᱟᱨ ᱧᱚᱜ᱾ ᱡᱚᱦᱟᱨ, ᱡᱚᱦᱟᱨ ᱧᱚᱜᱟ ᱠᱚ᱾ ᱡᱚᱦᱟᱨ ᱜᱮ᱾ ᱱᱚᱛᱮ ᱫᱚ ᱱᱮᱛᱟ ᱞᱮᱠᱟ ᱠᱟᱱᱟ᱾ ᱵᱷᱤᱛᱤᱨ ᱫᱚ ᱵᱟᱝᱟ, ᱟᱹᱵᱤᱱ ᱦᱟᱱᱠᱟ ᱛᱮ᱾ ᱱᱚᱛᱮ, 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 ᱱᱚᱣᱟ᱾ ᱦᱟᱱᱛᱮ ᱥᱮᱱ ᱟᱠᱟᱱᱟ᱾ ᱫᱷᱟᱞᱟᱢ ᱫᱷᱟᱞᱟᱢ ᱤᱧ ᱦᱮᱡ ᱮᱱᱟ, ᱟᱢ ᱫᱚ ᱵᱟᱹᱧ ᱦᱮᱡ ᱮᱱᱟ᱾ ᱫᱮᱞᱟ, ᱦᱤᱡᱩᱜ ᱵᱤᱱ ᱱᱚᱛᱮ᱾ ᱡᱟᱸᱜᱟ ᱢᱮᱱᱟᱜ ᱫᱚ᱾ ᱫᱩᱲᱩᱵ ᱢᱮ, ᱠᱟᱴᱠᱚᱢ ᱫᱚ ᱞᱟᱜᱤ ᱜᱚᱞᱟ᱾ ᱞᱟᱜᱤ ᱜᱚᱞᱟ, ᱞᱟᱜᱤ ᱜᱚᱞᱟ᱾ ᱟᱫᱚ ᱵᱟᱭ ᱦᱩᱭ ᱠᱟᱱᱟ᱾ ᱥᱟᱯᱲᱟᱣ ᱢᱮ ᱱᱚᱛᱮ᱾ ᱠᱟᱴᱠᱚᱢ ᱠᱟᱱᱟ, ᱥᱩᱥᱤᱞ ᱵᱟᱹᱵᱩ᱾ ᱥᱩᱥᱤᱞ ᱵᱟᱹᱵᱩ᱾ ᱵᱟᱡᱟᱣ ᱠᱟᱱ ᱫᱚ᱾ ᱫᱩᱲᱩᱵ ᱠᱟᱛᱮ ᱞᱚᱜᱚᱱ ᱚᱰᱚᱠ ᱯᱟᱲᱟᱣᱟ᱾ ᱤᱧ ᱵᱟᱝ, ᱟᱞᱮ ᱟᱪᱪᱷᱟ, ᱟᱪᱪᱷᱟ, ᱢᱟ ᱦᱟᱯᱮ᱾ ᱱᱚᱣᱟ ᱫᱚ ᱵᱟᱭ ᱧᱟᱢᱟ ᱢᱤᱫ ᱫᱷᱟᱣ ᱜᱮ᱾ ᱟᱹᱰᱤ ᱠᱚᱥᱴᱚ ᱛᱮ ᱧᱟᱢ᱾ ᱟᱹᱰᱤ ᱠᱚᱥᱴᱚ ᱛᱮ᱾ ᱟᱹᱰᱤ ᱠᱚᱥᱴᱚ᱾ ᱚᱱᱟ ᱦᱚᱸ ᱟᱨ ᱢᱤᱫ ᱨᱮᱦᱚᱸ ᱛᱤᱱ ᱠᱚᱨᱮ ᱯᱮ ᱡᱚᱢᱟ᱾ ᱛᱤᱱ ᱠᱚᱨᱮ ᱚᱱᱟ ᱡᱚᱢ ᱫᱚ ᱵᱚᱱᱫᱚ᱾ ᱟᱨ ᱤᱱᱟᱹ ᱯᱚᱨᱮ ᱥᱮᱨᱮᱧ ᱠᱚᱨᱮ ᱢᱮᱥᱟᱞᱚᱜ᱾ ᱦᱟᱺᱰᱤ ᱠᱚ ᱵᱟᱵᱚᱱ ᱦᱟᱺᱰᱤᱭᱟ ᱪᱮ? ᱤᱭᱟᱹ, ᱢᱩᱥᱠᱩᱨᱟᱦᱟᱴ ᱚᱱᱠᱟ ᱟᱹᱲᱤᱥ ᱟᱹᱲᱤᱥ ᱛᱮ᱾ ᱞᱟᱹᱭ ᱵᱤᱱ ᱵᱟ᱾ ᱦᱳᱭ, ᱦᱳᱭ, ᱪᱟᱞᱟᱜ ᱟᱹᱧ᱾ 6:15 ᱨᱮ, ᱦᱳᱭ, 6:15 ᱨᱮ᱾ ᱦᱳᱭ, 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 ᱞᱟᱜᱟᱣ ᱟᱹᱧ᱾ ᱪᱤᱠᱟ? ᱚᱱᱟ ᱨᱮᱜᱮ ᱱᱟᱦᱟᱜ᱾ ᱦᱳᱭ, ᱟᱨ ᱚᱱᱟ ᱫᱚ ᱧᱩ ᱥᱟᱭ ᱵᱤᱱ ᱟᱹᱵᱤᱱ ᱫᱚ᱾ ᱵᱟᱭ ᱪᱮ ᱵᱟᱹᱵᱩ? ᱱᱤᱛᱚᱜ ᱠᱟ ᱚᱱᱟ ᱵᱟᱭ ᱡᱚᱡᱚᱢᱟ᱾ ᱟᱨ ᱱᱚᱰᱮᱱᱟᱜ ᱵᱟᱯᱞᱟ ᱢᱟᱵᱚᱱ ᱧᱮᱞ ᱠᱮᱜᱼᱟ, ᱱᱚᱜᱼᱚ ᱱᱚᱝᱠᱟ ᱨᱟᱢᱪᱚᱸᱫᱽᱨᱚ ᱢᱟᱨᱰᱤ ᱟᱨ ᱥᱟᱨᱚ ᱦᱟᱸᱥᱫᱟᱜ, ᱱᱩᱠᱤᱱ ᱱᱟᱦᱟᱜ ᱛᱮᱦᱮᱧ ᱱᱚᱰᱮ ᱛᱤᱨᱤᱞ ᱛᱟᱨᱚᱵ ᱦᱩᱭᱱᱟ ᱨᱩᱛᱜᱷᱩᱴᱩ ᱟᱹᱛᱩ ᱨᱮ᱾ ᱛᱚ ᱱᱚᱜᱼᱚ ᱱᱚᱝᱠᱟ ᱛᱟᱦᱮᱸ ᱞᱮᱱᱟ᱾ ᱟᱨ ᱵᱷᱤᱰᱤᱭᱳ ᱨᱮᱜᱮ ᱵᱚᱱ ᱴᱷᱤᱠᱟᱹ ᱠᱮᱜᱼᱟ ᱚᱠᱟ ᱟᱹᱛᱩ ᱨᱤᱱᱤᱡ ᱠᱟᱱᱟᱭ ᱠᱩᱲᱤ᱾ ᱟᱨ ᱫᱚᱝ ᱮᱱᱮᱡ ᱱᱟᱦᱟᱜ ᱱᱤᱛᱚᱜ ᱠᱚ ᱮᱱᱮᱡ, ᱟᱫᱚ ᱚᱸᱰᱮ ᱢᱟ ᱥᱚᱢᱚᱭ ᱵᱟᱭ ᱦᱩᱭᱩᱜ ᱠᱟᱱᱟ, ᱮᱱᱠᱷᱟᱱ ᱟᱫᱚ ᱮᱴᱟᱜ ᱥᱮᱫ ᱯᱨᱳᱜᱨᱟᱢ ᱪᱟᱞᱟᱣ ᱦᱩᱭᱩᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱛᱟᱦᱮᱸ ᱞᱮᱱᱟ᱾ ᱢᱟ ᱛᱚᱵᱮ ᱥᱟᱱᱟᱢ ᱠᱚᱜᱮ ᱜᱩᱰ ᱱᱟᱭᱤᱴ, ᱵᱟᱭ ᱵᱟᱭ᱾